ᱮᱲᱮ ᱵᱚᱱᱟ ᱱᱩᱠᱩ ᱫᱚ᱾ ᱱᱩᱠᱩ ᱦᱚᱛᱮ ᱛᱮᱫᱚ ᱛᱤᱥ ᱦᱚᱸ ᱨᱟᱡᱽ ᱵᱟᱝ ᱦᱩᱭ ᱞᱮᱱᱟ᱾ ᱟᱜᱟᱨ ᱱᱩᱠᱩ ᱦᱚᱛᱮ ᱛᱮ ᱨᱟᱡᱽ ᱦᱩᱭ ᱞᱮᱱᱠᱷᱟᱱ, ᱢᱮᱛᱟᱜ ᱢᱮ, ᱫᱤᱥᱚᱢ ᱟᱡᱟᱫ ᱠᱟᱛᱮ 55 ᱵᱚᱪᱷᱚᱨ ᱠᱚ ᱨᱟᱡᱽ ᱞᱮᱫᱟ, ᱩᱱ ᱨᱮᱜᱮ ᱱᱚᱣᱟ ᱟᱞᱟᱜᱽ ᱡᱷᱟᱲᱠᱷᱚᱸᱰ ᱨᱟᱡᱽ ᱵᱷᱮᱜᱟᱨ ᱠᱚᱜᱼᱟ᱾ ᱟᱫᱚ ᱚᱱᱟᱛᱤᱧ ᱢᱮᱛᱟ ᱵᱚᱱᱟ, ᱵᱷᱟᱨᱚᱛᱤᱭᱚ ᱡᱚᱱᱚᱛᱟ ᱯᱟᱨᱴᱤ ᱨᱟᱡᱽ ᱦᱚᱸ ᱵᱷᱮᱜᱟᱨ ᱠᱮ᱾ ᱵᱷᱟᱨᱚᱛᱤᱭᱚ ᱡᱚᱱᱚᱛᱟ ᱯᱟᱨᱴᱤ ᱦᱚᱛᱮ ᱛᱮᱜᱮ ᱵᱤᱠᱟᱥ ᱨᱮᱭᱟᱜ ᱠᱟᱹᱢᱤ ᱦᱩᱭ ᱠᱟᱱᱟ᱾ ᱢᱟᱥᱮ ᱫᱤᱥᱟᱹᱭ ᱛᱟᱵᱚᱱ ᱯᱮ, ᱯᱟᱹᱦᱤᱞ ᱦᱟᱴ ᱵᱟᱡᱟᱨ ᱵᱚᱱ ᱪᱟᱞᱟᱜ ᱠᱟᱱ ᱛᱟᱦᱮᱱᱟ, ᱢᱮᱞᱟ ᱵᱚᱱ ᱧᱮᱧᱮᱞ ᱵᱚᱱ ᱪᱟᱞᱟᱜ ᱠᱟᱱ ᱛᱟᱦᱮᱱᱟ, ᱵᱟᱡᱟᱨ ᱵᱚᱱ ᱪᱟᱞᱟᱜ ᱠᱟᱱ ᱛᱟᱦᱮᱱ, ᱥᱮ ᱵᱟᱯᱞᱟ ᱨᱮᱦᱚᱸ ᱵᱟᱹᱦᱩ ᱠᱚ ᱟᱹᱜᱩ ᱠᱚ ᱠᱮ ᱵᱟᱠᱷᱨᱟ ᱛᱮ ᱵᱟᱹᱨᱭᱟᱹᱛ ᱵᱚᱱ ᱪᱟᱞᱟᱜ ᱠᱟᱱ ᱛᱟᱦᱮᱱ, ᱦᱟᱱᱮ ᱯᱚᱭᱫᱟᱞ ᱪᱟᱞᱟᱜ ᱦᱩᱭᱩᱜ ᱠᱟᱱ ᱛᱟᱦᱮᱱ, ᱥᱚᱲᱚᱠ ᱜᱮ ᱵᱟᱝ ᱛᱟᱦᱮᱸ ᱠᱟᱱ, ᱥᱟᱱᱟᱢ ᱡᱟᱭᱜᱟ ᱜᱮ ᱥᱚᱰᱚᱜ ᱜᱮ ᱛᱟᱦᱮᱸ ᱠᱟᱱ᱾ ᱥᱮ ᱪᱮᱫ ᱞᱮᱠᱟ? ᱢᱟᱥᱮ ᱫᱤᱥᱟᱹᱭ ᱛᱟᱵᱚᱱ ᱯᱮ, ᱱᱚᱝᱠᱟ ᱦᱟᱲᱟᱢ ᱦᱚᱲ ᱢᱮᱱᱟᱜ ᱵᱚᱱ ᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱤᱛᱚᱜ ᱡᱟ ᱵᱤᱡᱮᱯᱤ ᱥᱚᱨᱠᱟᱨ ᱱᱚᱣᱟ ᱫᱤᱥᱚᱢ ᱨᱮ ᱵᱮᱱᱟᱣᱮᱱ, ᱵᱤᱡᱮᱯᱤ ᱥᱚᱨᱠᱟᱨ ᱡᱷᱟᱲᱠᱷᱚᱸᱰ ᱨᱮ ᱵᱮᱱᱟᱣᱮᱱ, ᱛᱟᱢ ᱢᱮᱛᱟᱜ ᱢᱮ, ᱱᱤᱛᱚᱜ ᱟᱛᱳ ᱫᱷᱟᱹᱵᱤᱡ ᱛᱮ ᱥᱚᱲᱚᱠ ᱦᱚᱸ ᱥᱮᱴᱮᱨᱮᱱᱟ, ᱜᱟᱰᱟ ᱠᱚᱨᱮ ᱦᱚᱸ ᱯᱩᱞ ᱠᱚ ᱵᱮᱱᱟᱣᱮᱱᱟ᱾ ᱱᱤᱛᱚᱜ ᱢᱟ ᱢᱮᱛᱟᱜ ᱢᱮ, ᱦᱟᱴ ᱵᱟᱡᱟᱨ ᱦᱚᱸ ᱜᱟᱹᱰᱤ ᱛᱮᱵᱚᱱ ᱪᱟᱞᱟᱜ ᱠᱟᱱ, ᱜᱤᱫᱽᱨᱟᱹ ᱠᱚ ᱥᱠᱩᱞ ᱦᱚᱸ ᱜᱟᱹᱰᱤ ᱛᱮᱠᱚ ᱪᱟᱞᱟᱜ ᱠᱟᱱ, ᱟᱨ ᱤᱱᱟᱹ ᱥᱟᱶ ᱥᱟᱶᱛᱮ ᱢᱮᱛᱟᱜ ᱢᱮ, ᱡᱟᱦᱟᱸ ᱵᱟᱹᱨᱭᱟᱹᱛ ᱵᱚᱱ ᱪᱟᱞᱟᱜ ᱠᱟᱱ, ᱵᱟᱹᱦᱩ ᱟᱹᱜᱩ ᱠᱚ, ᱚᱱᱛᱮ ᱦᱚᱸ ᱜᱟᱹᱰᱤ ᱛᱮᱵᱚᱱ ᱪᱟᱞᱟᱜ ᱠᱟᱱ᱾ ᱟᱫᱚ ᱚᱱᱟᱛᱤᱧ ᱢᱮᱛᱟᱣᱟᱵᱚᱱᱟ, ᱢᱟᱥᱮ ᱱᱚᱝᱠᱟ ᱦᱩᱫᱤᱥ ᱛᱟᱵᱚᱱ ᱯᱮ᱾ ᱵᱷᱟᱨᱚᱛᱤᱭᱚ ᱡᱚᱱᱚᱛᱟ ᱯᱟᱨᱴᱤ ᱜᱮ ᱱᱚᱝᱠᱟᱭ ᱠᱟᱹᱢᱤ ᱠᱟᱫᱟ, ᱱᱚᱨᱮᱱᱫᱨᱚ ᱢᱳᱫᱤ ᱜᱮ ᱱᱚᱝᱠᱟᱭ ᱠᱟᱹᱢᱤ ᱠᱟᱫᱟ᱾ ᱟᱨ ᱢᱟᱥᱮ ᱵᱩᱡᱷᱟᱹᱣ ᱛᱟᱵᱚᱱ ᱯᱮ, ᱥᱮᱫᱟᱭ ᱨᱮ ᱪᱮᱫ ᱞᱮᱠᱟ ᱟᱵᱚ ᱛᱟᱞᱟᱨᱮ ᱦᱟᱸᱰᱮ ᱠᱚ ᱠᱟᱹᱢᱤ ᱠᱟᱱ ᱛᱟᱦᱮᱸ, ᱞᱟᱹᱭ ᱵᱚᱱᱟ ᱥᱮ ᱫᱤᱥᱟᱹᱭ ᱛᱟᱵᱚᱱ ᱯᱮ᱾ ᱟᱵᱚ ᱢᱟ ᱞᱟᱞᱴᱮᱱ ᱵᱚᱱ ᱡᱮᱨᱮ ᱵᱟᱲᱟᱭ ᱛᱟᱦᱮᱸᱫ, ᱰᱤᱵᱨᱤ ᱵᱚᱱ ᱟᱛᱷᱟᱣᱮᱫ ᱛᱟᱦᱮᱸᱫ, ᱦᱟᱥᱟ ᱥᱩᱱᱩᱢ ᱞᱟᱹᱜᱤᱫ ᱵᱚᱱ ᱦᱟᱨᱚᱱᱚᱜ ᱠᱟᱱ ᱛᱟᱦᱮᱸᱫ᱾ ᱢᱮᱱᱠᱷᱟᱱ ᱱᱚᱨᱮᱱᱫᱨᱚ ᱢᱳᱫᱤ ᱱᱚᱣᱟ ᱫᱤᱥᱚᱢ ᱨᱮ ᱛᱤᱨᱮ ᱯᱨᱚᱫᱷᱟᱱ ᱢᱚᱱᱛᱨᱤ ᱵᱮᱱᱟᱣᱮᱱ, ᱩᱱᱤ ᱢᱮᱛᱟᱜ ᱢᱮ, ᱱᱤᱛᱚᱜ ᱟᱛᱳ ᱫᱷᱟᱹᱵᱤᱡ ᱛᱮ, ᱚᱲᱟᱜ ᱫᱷᱟᱹᱵᱤᱡ ᱛᱮ ᱵᱤᱡᱽᱞᱤ ᱦᱚᱸ ᱥᱮᱴᱮᱨᱮᱱ᱾ ᱱᱤᱛᱚᱜ ᱢᱟ ᱦᱟᱥᱟ ᱥᱩᱱᱩᱢ ᱦᱚᱸ ᱵᱚᱱ ᱦᱤᱲᱤᱧ ᱪᱟᱵᱟ ᱠᱮᱫ᱾ ᱟᱫᱚ ᱚᱱᱟᱛᱤᱧ ᱢᱮᱛᱟᱣᱟᱵᱚᱱᱟ, ᱵᱷᱟᱨᱚᱛᱤᱭᱚ ᱡᱚᱱᱚᱛᱟ ᱯᱟᱨᱴᱤ ᱦᱚᱛᱮ ᱛᱮᱜᱮ ᱡᱷᱟᱲᱠᱷᱚᱸᱰ ᱦᱚᱸ ᱵᱷᱮᱜᱟᱨ ᱟᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱦᱚᱛᱮ ᱛᱮᱜᱮ ᱱᱚᱣᱟ ᱵᱤᱠᱟᱥ ᱦᱚᱸ ᱦᱩᱭ ᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱦᱚᱛᱮ ᱛᱮᱜᱮ ᱨᱮᱸᱜᱮᱡ ᱦᱚᱲ ᱞᱟᱹᱜᱤᱫ ᱚᱲᱟᱜ ᱦᱚᱸ ᱵᱮᱱᱟᱜ ᱠᱟᱱᱟ, ᱨᱮᱸᱜᱮᱡ ᱦᱚᱲ ᱞᱟᱹᱜᱤᱫ ᱯᱨᱚᱛᱮᱠ ᱢᱟᱹᱦᱱᱟᱹ 5 ᱠᱤᱞᱳ ᱪᱟᱣᱞᱮ ᱦᱚᱸᱵᱚᱱ ᱧᱟᱢ ᱮᱫᱟ᱾ ᱟᱫᱚ ᱚᱱᱟᱛᱤᱧ ᱢᱮᱛᱟᱣᱟᱵᱚᱱ ᱛᱟᱵᱚᱱᱟ, ᱡᱟᱦᱟᱸ ᱟᱵᱚ ᱞᱟᱹᱜᱤᱫ ᱮ ᱪᱤᱱᱛᱟᱭᱟ᱾ यही मैं निवेदन करने के लिए आया था कि देश के प्रधानमंत्री नरेंद्र मोदी जी 10 वर्षों में गरीबों की चिंता करते हैं, गरीबों के लिए घर बना रहे हैं, प्रधानमंत्री आवास, घर में भी चूल्हा गैस की कनेक्शन, जो आज तक किसी ने कोई इस प्रकार की कोई चिंता नहीं की, कोई गरीब भूखे नहीं सोए, उसके लिए भी देश के प्रधानमंत्री नरेंद्र मोदी जी ने प्रत्येक महीना गरीबों को प्रत्येक व्यक्ति 5 किलो अनाज भेज रहे हैं। पहाड़ियों को तो ढाकिया योजना के तहत, लेकिन यहाँ तो आपके इसी बरहेट विधानसभा के क्षेत्र में जहाँ पहाड़िया लोग हैं, उन लोगों का तो कई एक महीनों का अनाज ही हेमंत सोरेन ने बेच दिया था। इसलिए मैं आज आप सब लोगों से यही कहने के लिए आया हूँ। आज वो लोग कहते हैं, जेएमएम वाले कहते हैं, झारखंड मुक्ति मोर्चा के, कांग्रेस के लोग कहते हैं, हमारे लोगों को ईडी वाले फंसा रहे हैं, हमारे लोगों को सीबीआई वाले फंसा रहे हैं। लेकिन वास्तविकता क्या है कि आज आपने देखा किसके घर में पैसा मिल रहा है। पहले आपने देखा है कि एक अफसर के घर के ठिकानों में करोड़ों टका मिल गया। उसके बाद एक कांग्रेस पार्टी के एमपी के यहाँ 353 करोड़ रुपया मिल गया। और अभी आप देखे होंगे कि आलमगीर आलम के निजी सचिव, यानी उनके पीए और उनके पीए के पीए के घर में, नौकर के घर में 35 करोड़ से अधिक रुपया नगद मिला, जो पहाड़ की तरह। अब बताओ कि इन लोगों ने कहां से पैसा इतना लूटा? आपका जो नदी नाला का जो बालू था, उसको बेच करके इन लोगों ने कमाया, पहाड़ को तोड़ करके, पत्थर को बेच करके इन लोगों ने कमाया, कोयला की खदानों से कोयला को चोरी करवा करके इन लोगों ने कमाया, यहाँ तक कि जमीन के भी फर्जी कागजात बनवा करके उसको भी बेच करके इन लोगों ने पैसा कमाया। और इसीलिए आज हेमंत सोरेन जेल में बंद है। यही कहने के लिए मैं आज आपके बीच में आया हूं। दूसरी बात, वो लोग क्या कहते